ᱥᱟᱱᱛᱟᱞᱤ NET SET, WB TET, PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱱᱤᱛᱚᱜ ᱫᱚᱵᱚᱱ ᱯᱟᱲᱦᱟᱜᱼᱟ ᱥᱩᱠ ᱟᱨ ᱫᱩᱠ ᱚᱱᱚᱬᱦᱮ᱾ ᱱᱚᱣᱟ ᱚᱱᱚᱬᱦᱮ ᱫᱚ ᱚᱱᱚᱬᱦᱮ ᱵᱟᱦᱟ ᱰᱟᱹᱞᱩᱣᱟᱹ ᱯᱩᱛᱷᱤ ᱠᱷᱚᱱ᱾ ᱛᱚ ᱱᱚᱣᱟ ᱚᱱᱚᱬᱦᱮ ᱵᱚᱱ ᱯᱟᱲᱦᱟᱜᱼᱟ᱾ ᱱᱚᱰᱮ ᱵᱚᱱ ᱧᱮᱞᱟ, ᱞᱟᱹᱭᱫᱟᱭ, ᱯᱳᱭᱞᱳ ᱚᱱᱚᱬᱦᱮ ᱪᱚᱞᱚ ᱛᱚᱵᱮ ᱵᱚᱱ ᱯᱟᱲᱦᱟᱣ ᱞᱮᱱᱜᱮ᱾ ᱢᱟᱱᱣᱟ ᱡᱤᱣᱤ ᱢᱤᱪᱷᱟᱹ ᱜᱮᱭᱟ, ᱱᱚᱝᱠᱟᱢ ᱢᱮᱱᱟᱢ ᱱᱟᱞᱚᱱ ᱵᱚᱭᱦᱟ, ᱠᱩᱠᱢᱩ ᱵᱟᱨᱟᱠ ᱱᱟᱣᱟ ᱡᱤᱣᱤ, ᱱᱚᱣᱟ ᱨᱮᱭᱟᱜ ᱵᱟᱹᱱᱩᱜ ᱛᱷᱟᱹᱭᱤ᱾ ᱥᱟᱹᱨᱤ ᱫᱷᱟᱹᱨᱛᱤ ᱫᱟᱹᱨᱭᱟᱹᱣ ᱫᱚ ᱪᱚᱝ, ᱫᱩᱠ ᱰᱷᱮᱣ ᱠᱚᱛᱮ ᱧᱮᱞᱚᱜ ᱪᱚᱲᱟᱝ, ᱩᱰᱩᱰᱩᱵᱩ ᱟᱠᱟᱨ ᱠᱩᱠᱟᱹᱨ, ᱡᱤᱣᱤ ᱛᱟᱵᱚᱱ ᱞᱚᱠᱚᱨ ᱞᱚᱠᱚᱨ᱾ ᱟᱞᱚᱢ ᱚᱞᱚᱧ ᱡᱤᱣᱤ ᱫᱷᱚᱱ ᱛᱟᱢ, ᱢᱟᱦᱨᱚᱜ ᱱᱚᱣᱟ ᱢᱟᱱᱣᱟ ᱡᱚᱱᱚᱢ, ᱧᱟᱢ ᱟᱠᱟᱫᱟᱢ ᱵᱷᱟᱹᱜᱽᱛᱟᱢ ᱟᱹᱰᱤ, ᱫᱟᱱ ᱫᱚ ᱟᱞᱚᱢ ᱛᱟᱨᱥᱮ ᱜᱤᱰᱤ᱾ ᱧᱟᱢ ᱟᱠᱟᱫᱟᱢ ᱡᱚᱱᱚᱢ ᱚᱠᱟ, ᱴᱟᱨᱦᱟᱣ ᱟᱠᱟᱱ ᱪᱚ ᱦᱳ ᱱᱚᱝᱠᱟ᱾ ᱢᱚᱛᱞᱚᱵ ᱥᱤᱥᱤᱨᱡᱟᱹᱣᱤᱡ ᱨᱮᱭᱟᱜ ᱱᱚᱣᱟ ᱡᱚᱱᱚᱢ ᱛᱮᱜᱮ ᱯᱩᱨᱟᱹᱣ᱾ ᱫᱩᱠ ᱫᱚ ᱨᱮᱦᱮᱫ ᱢᱟ ᱪᱮᱛᱟᱱ ᱨᱮ, ᱚᱲᱟᱜ ᱛᱟᱢ ᱫᱚ ᱛᱚᱭᱱᱟᱝ ᱛᱚᱡᱚᱝ ᱢᱮ᱾ ᱨᱟᱜ ᱟᱨ ᱞᱟᱸᱫᱟ ᱵᱟᱱᱟᱨ ᱛᱮᱜᱮ ᱥᱟᱦᱟᱣ ᱛᱟᱢ ᱦᱳ ᱚᱲᱟᱜ ᱛᱟᱢ ᱦᱮ᱾ ᱤᱥᱚᱨ ᱨᱮ ᱱᱤᱴ ᱟᱠᱟᱫ ᱫᱚ ᱯᱩᱨᱟᱹᱣ ᱛᱮᱦᱚᱸ ᱯᱩᱨᱟᱹᱜ ᱜᱮᱪᱚ, ᱢᱟᱱᱣᱟ ᱚᱦᱚᱭ ᱱᱟᱠᱚᱴ ᱞᱮᱭᱟ᱾ ᱩᱱᱤ ᱱᱤᱴᱟᱹᱜ ᱦᱩᱭᱩᱜ ᱜᱮᱭᱟ᱾ ᱫᱩᱠ ᱨᱮᱜᱮ ᱥᱩᱠ, ᱥᱩᱠ ᱨᱮᱢᱟ ᱫᱩᱠ, ᱡᱟᱹᱨᱩᱲ ᱵᱟᱱᱟᱨ ᱥᱟᱹᱵᱤᱛᱚᱜ ᱨᱮ ᱥᱩᱢᱨᱟᱹᱣ ᱪᱟᱹᱦᱤ ᱮᱢ ᱢᱟᱱᱮᱭᱟ, ᱜᱟᱞᱟᱣ ᱥᱟᱯᱷᱟ ᱥᱮᱱᱚᱜ ᱜᱮᱭᱟ᱾ ᱱᱚᱣᱟ ᱜᱮ ᱛᱟᱦᱮᱸ ᱠᱟᱱᱟ ᱥᱩᱠ ᱟᱨ ᱫᱩᱠ ᱚᱱᱚᱬᱦᱮ᱾